ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ ᱟᱯᱮ ᱠᱚ ᱛᱟᱞᱟᱨᱮ, ᱡᱟᱦᱟᱸ ᱫᱚ ᱡᱟᱣᱜᱮ ᱞᱮᱛᱟᱲ ᱛᱚᱸᱜᱮ ᱢᱮᱱᱟᱜ ᱠᱩᱠᱞᱤ ᱛᱮᱞᱟ ᱟᱠᱷᱲᱟ ᱨᱮ᱾ ᱟᱫᱚ ᱛᱮᱦᱮᱧᱟᱜ ᱠᱩᱠᱞᱤ ᱛᱮᱞᱟ ᱟᱠᱷᱲᱟ ᱨᱮᱦᱚᱸ ᱵᱚᱱ ᱧᱟᱢ ᱟᱠᱟᱫᱮᱭᱟ, ᱥᱮ ᱟᱵᱚ ᱥᱟᱢᱟᱝ ᱨᱮ ᱢᱮᱱᱟᱭᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱜᱚᱢᱠᱮ, ᱡᱚᱦᱟᱨ ᱜᱮ᱾ ᱦᱮᱸ, ᱢᱟ ᱡᱚᱦᱟᱨ᱾ ᱟᱫᱚ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱫᱮᱥ ᱫᱤᱥᱚᱢ ᱧᱮᱧᱮᱞᱤᱭᱟᱹ ᱯᱮᱲᱟ ᱦᱚᱲ ᱠᱚ ᱱᱚᱝᱠᱟ ᱠᱩᱠᱞᱤ ᱠᱚ ᱫᱚᱦᱚ ᱟᱠᱟᱫᱟ ᱡᱮ ᱥᱟᱶᱛᱟ ᱯᱮᱲᱟ ᱤᱭᱩᱴᱩᱵᱽ ᱪᱮᱱᱮᱞ ᱠᱩᱠᱞᱤ ᱫᱚᱦᱚ ᱟᱠᱟᱫᱟᱭ, ᱜᱚᱢᱠᱮ, ᱵᱟᱯᱞᱟ ᱨᱮ ᱵᱟᱨᱮ ᱤᱛᱟᱹᱫ ᱪᱮᱫᱟᱜ ᱵᱚ ᱦᱟᱛᱟᱣ ᱠᱚᱣᱟ? ᱱᱚᱜᱼᱚ ᱱᱟ ᱵᱟᱠᱷᱨᱟ ᱛᱮᱢ ᱞᱟᱹᱭ ᱛᱟᱵᱚᱱᱟ᱾ ᱵᱟᱯᱞᱟ ᱨᱮ ᱵᱟᱨᱮ ᱤᱛᱟᱹᱫ ᱪᱮᱫᱟᱜ ᱵᱚᱱ ᱦᱟᱛᱟᱣ ᱠᱚᱣᱟ? ᱦᱳᱭ᱾ ᱟᱹᱰᱤ ᱱᱟᱯᱟᱭ ᱠᱩᱠᱞᱤ ᱠᱟᱱᱟ, ᱟᱹᱰᱤ ᱡᱚᱛᱷᱟᱛ ᱠᱩᱠᱞᱤ ᱠᱟᱱᱟ᱾ ᱟᱨ ᱱᱚᱣᱟ ᱨᱮᱱᱟᱜ ᱛᱮᱞᱟ ᱫᱚ ᱢᱟᱱᱮ ᱥᱟᱱᱟᱢ ᱠᱚ ᱵᱟᱰᱟᱭ ᱠᱟᱜ ᱞᱟᱹᱠᱛᱤ ᱠᱟᱱ ᱛᱟᱵᱚᱱᱟ᱾ ᱟᱫᱚ ᱵᱟᱨᱮ ᱤᱛᱟᱹᱫ ᱵᱚᱱ ᱦᱟᱛᱟᱣ ᱠᱚᱣᱟ ᱪᱮᱫᱟᱜ, ᱚᱱᱟ ᱞᱟᱹᱭ ᱢᱟᱲᱟᱝ ᱨᱮ ᱢᱟᱱᱮ ᱜᱚᱱᱚᱝ ᱵᱚᱱ ᱦᱟᱛᱟᱣᱟ ᱪᱮᱫᱟᱜ, ᱚᱱᱟ ᱯᱳᱭᱞᱳ ᱞᱟᱹᱭ ᱦᱩᱭᱩᱜᱼᱟ᱾ ᱦᱚᱸ᱾ ᱟᱫᱚ ᱜᱚᱱᱚᱝ ᱫᱚ ᱪᱮᱫ ᱞᱮᱠᱟ? ᱱᱚᱝᱠᱟ ᱦᱟᱸᱜ ᱡᱮ ᱢᱤᱫᱴᱟᱝ ᱠᱩᱲᱤ ᱜᱤᱫᱽᱨᱟᱹ ᱟᱭᱳ ᱠᱩᱠᱷᱤ ᱨᱮ 10 ᱪᱟᱸᱫᱚ 10 ᱢᱟᱦᱟ ᱛᱟᱦᱮᱸ ᱛᱟᱭᱱᱚᱢ ᱫᱷᱩᱲᱤ ᱫᱷᱟᱹᱨᱛᱤ ᱨᱮ ᱩᱭᱩᱜ ᱮᱱᱟᱭ᱾ ᱛᱤᱱᱟᱹᱜ ᱟᱦᱞᱟᱫ ᱫᱩᱞᱟᱹᱲ ᱠᱟᱛᱮ ᱛᱚᱣᱟ ᱛᱮ ᱫᱟᱦᱮ ᱛᱮ ᱦᱟᱨᱟ ᱵᱩᱨᱩ ᱠᱮᱫᱮᱭᱟ ᱠᱤᱱ ᱟᱭᱳ ᱵᱟᱵᱟ᱾ ᱦᱟᱨᱟ ᱵᱩᱨᱩ ᱠᱟᱛᱮ ᱡᱚᱠᱷᱚᱱ ᱵᱟᱯᱞᱟ ᱦᱩᱭᱩᱜᱼᱟ, ᱟᱫᱚ ᱮᱴᱟᱜ ᱚᱲᱟᱜ᱾ ᱦᱳᱭ᱾ ᱮᱴᱟᱜ ᱚᱲᱟᱜ ᱮ ᱪᱟᱞᱟᱜᱼᱟ, ᱮᱴᱟᱜ ᱯᱟᱹᱨᱤᱥᱮ ᱧᱟᱢᱟ᱾ ᱮᱴᱟᱜ ᱯᱟᱹᱨᱤᱥᱮ ᱧᱟᱢᱟ᱾ ᱛᱚ ᱱᱚᱜᱼᱚᱭ ᱡᱮ ᱢᱤᱫᱴᱟᱝ ᱢᱟᱹᱱᱢᱤ ᱡᱤᱣᱤ ᱴᱷᱤᱠ ᱠᱟᱹᱴᱤᱡ ᱪᱩᱞᱩᱝ ᱢᱟᱱᱮ ᱵᱮᱥ ᱵᱟᱝ ᱵᱩᱡᱷᱟᱹᱜ ᱨᱮᱦᱚᱸ, ᱴᱷᱤᱠ ᱦᱟᱴ ᱵᱟᱴ ᱨᱮᱱᱟᱜ ᱠᱤᱨᱤᱧ ᱟᱹᱠᱷᱨᱤᱧ ᱞᱮᱠᱟ ᱦᱚᱸ ᱵᱩᱡᱷᱟᱹᱣ ᱜᱚᱫᱚᱜ ᱜᱮᱭᱟ᱾ ᱡᱩᱫᱤ ᱚᱱᱟ ᱩᱛᱟᱹᱨ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱵᱟᱯᱞᱟ ᱥᱟᱹᱜᱟᱹᱭ ᱠᱟᱱᱟ᱾ ᱫᱷᱟᱹᱨᱛᱤ ᱫᱚᱦᱚ ᱨᱮᱱᱟᱜ ᱢᱤᱫᱴᱟᱝ ᱦᱚᱨᱟ ᱠᱟᱱᱟ᱾ ᱦᱚᱨᱟ ᱠᱟᱱᱟ᱾ ᱵᱟᱯᱞᱟ ᱵᱟᱝ ᱦᱩᱭ ᱞᱮᱱᱠᱷᱟᱱ ᱫᱚ ᱢᱟᱹᱱᱢᱤ ᱵᱟᱠᱚ ᱵᱟᱹᱰᱚᱜᱼᱟ᱾ ᱟᱨ ᱢᱟᱹᱱᱢᱤ ᱵᱟᱠᱚ ᱵᱟᱹᱰᱚ ᱞᱮᱱᱠᱷᱟᱱ ᱫᱷᱩᱲᱤ ᱫᱷᱟᱹᱨᱛᱤ ᱥᱚᱵᱷᱟᱭᱟ ᱚᱠᱚᱭ? ᱟᱫᱚ ᱵᱟᱹᱦᱩ ᱢᱤᱫ ᱴᱷᱮᱱᱮ ᱛᱟᱦᱮᱱᱟ ᱵᱟᱹᱦᱩ ᱚᱲᱟᱜ ᱨᱮ, ᱟᱨ ᱡᱟᱶᱟᱭ ᱛᱟᱦᱮᱱᱟ ᱡᱟᱶᱟᱭ ᱚᱲᱟᱜ, ᱱᱚᱝᱠᱟ ᱛᱮ ᱛᱚ ᱟᱨ ᱥᱚᱝᱥᱟᱨ ᱵᱟᱝ ᱦᱩᱭᱩᱜᱼᱟ᱾ ᱵᱟᱝ᱾ ᱠᱟᱡᱮ ᱵᱟᱹᱦᱩ ᱫᱚ ᱪᱟᱞᱟᱣ ᱦᱩᱭᱩᱜ ᱛᱟᱭᱟ ᱡᱟᱶᱟᱭ ᱚᱲᱟᱜ᱾ ᱟᱫᱚ ᱚᱱᱮ ᱡᱮ ᱱᱚᱰᱮᱱ ᱟᱭᱳ ᱵᱟᱵᱟ, ᱵᱟᱵᱟ ᱟᱭᱳ, ᱢᱟᱢᱟ ᱟᱭᱳ, ᱦᱟᱛᱚᱢ ᱠᱩᱢᱟᱹᱝ, ᱢᱟᱢᱟ ᱢᱟᱢᱤ, ᱥᱮ ᱱᱚᱣᱟ ᱟᱛᱳ ᱨᱮᱱ ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ, ᱱᱚᱜᱼᱚᱭ ᱡᱮ ᱱᱩᱱᱟᱹᱜ ᱠᱚ ᱥᱤᱠᱟᱹᱣ ᱞᱮᱫᱮᱭᱟ ᱠᱚ, ᱯᱟᱲᱦᱟᱣ ᱞᱮᱫᱮᱭᱟ ᱠᱚ, ᱦᱟᱨᱟ ᱞᱮᱫᱮᱭᱟ ᱠᱚ, ᱨᱩᱣᱟᱹ ᱨᱮ ᱦᱟᱹᱥᱩ ᱨᱮ ᱫᱩᱠ ᱨᱮ ᱵᱤᱯᱚᱫ ᱨᱮ ᱡᱷᱚᱛᱚ ᱠᱤᱪᱷᱩ ᱠᱚ ᱧᱮᱞ ᱞᱮᱫ ᱛᱟᱭᱟ᱾ ᱛᱮᱦᱮᱧ ᱡᱚᱠᱷᱚᱱ ᱱᱚᱰᱮ ᱠᱷᱚᱱ ᱦᱟᱸᱰᱮ ᱪᱟᱞᱟᱜ ᱠᱟᱱᱟᱭ ᱥᱮᱠᱚ ᱤᱫᱤᱭᱮ ᱠᱟᱱᱟ, ᱚᱱᱟ ᱞᱮᱠᱟ ᱛᱮᱜᱮ ᱚᱸᱰᱮᱱᱤᱡ ᱢᱟᱹᱡᱷᱤ ᱵᱟᱵᱟ ᱱᱩᱠᱩ ᱢᱟᱹᱱ ᱥᱟᱞᱟᱜ ᱞᱮᱠᱟᱛᱮ ᱡᱟᱦᱟᱸᱭ ᱮᱢᱟ ᱠᱚᱣᱟ, ᱚᱱᱟ ᱠᱚ ᱞᱟᱹᱭᱟ ᱜᱚᱱᱚᱝ᱾ ᱟᱪᱪᱷᱟ᱾ ᱟᱫᱚ ᱚᱱᱟᱨᱮ ᱟᱭᱳᱣᱟᱜ ᱢᱤᱫᱴᱟᱝ ᱠᱩᱲᱟᱹᱭ ᱢᱮᱱᱟᱜᱼᱟ, ᱵᱟᱵᱟᱣᱟᱜ ᱢᱤᱫᱴᱟᱝ ᱠᱩᱲᱟᱹᱭ ᱢᱮᱱᱟᱜᱼᱟ, ᱢᱟᱹᱡᱷᱤ ᱵᱟᱵᱟᱣᱟᱜ ᱢᱤᱫᱴᱟᱝ ᱠᱩᱲᱟᱹᱭ ᱢᱮᱱᱟᱜᱼᱟ, ᱜᱚᱰᱮᱛ ᱵᱟᱵᱟᱣᱟᱜ ᱢᱤᱫᱴᱟᱝ ᱢᱮᱱᱟᱜᱼᱟ, ᱦᱤᱞᱤᱛᱟᱜ ᱢᱮᱱᱟᱜᱼᱟ, ᱛᱤᱛᱨᱤ ᱜᱤᱫᱽᱨᱟᱹ, ᱡᱚᱛᱚ ᱦᱚᱲᱟᱜ ᱜᱮ ᱢᱮᱱᱟᱜᱼᱟ, ᱚᱠᱟ ᱞᱮᱠᱟ ᱦᱚᱲᱟᱜ ᱚᱠᱟ ᱞᱮᱠᱟ ᱠᱚ ᱵᱟᱠᱷᱨᱟ ᱟᱠᱟᱫᱟ ᱚᱱᱠᱟ᱾ ᱟᱫᱚ ᱡᱚᱛᱚ ᱠᱷᱚᱱ ᱢᱟᱨᱟᱝᱟᱜ ᱫᱚ ᱟᱨ ᱢᱟᱹᱱᱟᱜ ᱫᱚ ᱦᱩᱭᱩᱜ ᱠᱟᱱᱟ ᱵᱟᱨᱮ ᱤᱛᱟᱹᱫ᱾ ᱵᱟᱨᱮ ᱤᱛᱟᱹᱫ᱾ ᱢᱟᱱᱮ ᱢᱤᱫᱴᱟᱝ ᱵᱟᱹᱪᱷᱤ ᱢᱤᱦᱩ, ᱯᱮᱴᱷᱟᱲ ᱢᱤᱦᱩ᱾ ᱟᱫᱚ ᱚᱱᱟ ᱢᱤᱫᱴᱟᱝ ᱠᱟᱹᱦᱱᱤ ᱨᱮ ᱱᱚᱝᱠᱟ ᱵᱟᱰᱟᱭᱚᱜ ᱠᱟᱱᱟ ᱡᱮ ᱢᱤᱫᱴᱟᱝ ᱜᱚᱲᱚᱢ, ᱟᱨ ᱱᱚᱰᱮ ᱢᱤᱫᱴᱟᱝ ᱠᱟᱛᱷᱟ ᱡᱩᱴᱤᱡᱚᱜᱼᱟ, ᱡᱮ ᱜᱚᱲᱚᱢ ᱦᱟᱲᱟᱢ ᱫᱚ ᱠᱤᱱᱛᱩ ᱯᱟᱣᱱᱟ ᱵᱟᱭ ᱧᱟᱢ ᱮᱫᱟ᱾ ᱟᱪᱪᱷᱟ᱾ ᱜᱚᱲᱚᱢ ᱦᱟᱲᱟᱢ ᱫᱚ ᱯᱟᱣᱱᱟ ᱵᱟᱭ ᱧᱟᱢᱟ, ᱵᱟᱵᱟ ᱟᱭᱳ ᱫᱚ ᱧᱟᱢᱟᱭ᱾ ᱠᱤᱱᱛᱩ ᱜᱚᱲᱚᱢ ᱵᱟᱵᱟ ᱫᱚ ᱯᱟᱣᱱᱟ ᱵᱟᱭ ᱧᱟᱢᱟ᱾ ᱟᱫᱚ ᱪᱮᱫᱟᱜ ᱵᱟᱭ ᱧᱟᱢᱟ ᱦᱟᱸᱜ? ᱚᱱᱟ ᱨᱮᱜᱮ ᱚᱱᱟ ᱵᱟᱨᱮ ᱤᱛᱟᱹᱫ ᱥᱮ ᱢᱤᱦᱩ ᱨᱮᱱᱟᱜ ᱠᱟᱛᱷᱟ ᱢᱮᱱᱟᱜᱼᱟ, ᱠᱟᱹᱡ ᱪᱩᱞᱩᱝ ᱠᱷᱟᱴᱚ ᱛᱤᱧ ᱞᱟᱹᱭᱮᱫ ᱛᱟᱵᱚᱱᱟ᱾ ᱟᱪᱪᱷᱟ᱾ ᱠᱟᱹᱦᱱᱤ ᱫᱚ ᱱᱚᱝᱠᱟ ᱠᱟᱱᱟ, ᱢᱤᱫᱴᱟᱝ ᱦᱟᱲᱟᱢ ᱦᱚᱲ ᱥᱤᱭᱳᱜ ᱮ ᱪᱟᱞᱟᱜ ᱠᱟᱱᱟ ᱵᱩᱨᱩ ᱥᱚᱸᱜᱷᱟ᱾ ᱟᱫᱚ ᱯᱷᱟᱞ ᱫᱚ ᱧᱩᱨᱩᱭᱮᱱ ᱛᱟᱭᱟ᱾ ᱯᱷᱟᱞ ᱧᱩᱨᱩᱭᱮᱱ ᱠᱷᱟᱱ ᱟᱫᱚᱭ ᱦᱟᱞᱟᱝ ᱠᱮᱫ ᱛᱮ ᱰᱟᱸᱰᱟ ᱨᱮ ᱴᱷᱮᱢᱟ ᱠᱮᱫᱟᱭ᱾ ᱟᱫᱚ ᱡᱚᱠᱷᱚᱱ ᱦᱟᱸᱰᱮ ᱠᱷᱮᱛ ᱨᱮ ᱪᱟᱞᱟᱣ ᱠᱟᱛᱮ ᱱᱟᱦᱮᱞ ᱮ ᱡᱚᱲᱟᱣ ᱮᱫᱟ, ᱧᱮᱞᱟᱭ ᱯᱷᱟᱞ ᱢᱟ ᱵᱟᱹᱱᱩᱜᱼᱟ᱾ ᱟᱫᱚ ᱚᱱᱟ ᱡᱮ ᱰᱟᱸᱰᱟ ᱨᱮ ᱴᱷᱮᱢᱟ ᱠᱟᱫᱟᱭ, ᱚᱱᱟ ᱫᱚ ᱦᱤᱲᱤᱧ ᱟᱠᱟᱫᱟᱭ᱾ ᱦᱤᱲᱤᱧ ᱟᱠᱟᱫᱟᱭ, ᱟᱪᱪᱷᱟ᱾ ᱟᱫᱚ ᱜᱚᱴᱟᱭ ᱯᱟᱸᱡᱟᱭᱮᱫᱟ, ᱜᱚᱴᱟᱭ ᱯᱟᱸᱡᱟᱭᱮᱫᱟ᱾ ᱟᱫᱚ ᱵᱟᱭ ᱧᱟᱢᱮᱫ ᱠᱷᱟᱱ ᱵᱷᱟᱵᱽᱱᱟᱜ ᱠᱟᱱᱟᱭ᱾ ᱟᱫᱚ ᱵᱤᱨ ᱵᱩᱨᱩ ᱨᱮᱢᱟ ᱥᱮᱫᱟᱭ ᱢᱟ ᱠᱩᱞ ᱛᱟᱹᱨᱩᱵ ᱠᱚ ᱛᱟᱦᱮᱸ ᱠᱟᱱᱟ᱾ ᱟᱨ ᱱᱚᱣᱟ ᱦᱚᱸ ᱵᱟᱝᱢᱟ ᱥᱟᱹᱨᱤ ᱠᱟᱛᱷᱟ ᱠᱟᱱᱟ ᱡᱮ ᱥᱮᱫᱟᱭ ᱫᱚ ᱩᱱᱠᱩ ᱵᱤᱨ ᱡᱟᱱᱣᱟᱨ ᱠᱩᱞ ᱛᱟᱹᱨᱩᱵ ᱦᱚᱸᱠᱚ ᱨᱚᱲ ᱠᱟᱱ ᱛᱟᱦᱮᱸᱫ᱾ ᱨᱚᱲ ᱠᱟᱱ ᱛᱟᱦᱮᱸᱫ᱾ ᱟᱫᱚ ᱢᱤᱫᱴᱟᱝ ᱠᱩᱞ ᱦᱟᱸᱜ ᱮ ᱧᱮᱞᱮ ᱠᱟᱱᱟ, ᱟᱹᱰᱤ ᱜᱷᱟᱹᱲᱤ ᱠᱷᱚᱱᱮ ᱦᱚᱨᱚᱵᱚᱨᱚᱜ ᱠᱟᱱᱟ᱾ ᱟᱫᱚᱭ ᱢᱮᱛᱟᱭ ᱠᱟᱱᱟ, "ᱦᱮᱸ ᱦᱳ, ᱪᱮᱫᱟᱜ ᱮᱢ ᱚᱱᱠᱟᱢ ᱦᱚᱨᱚᱵᱚᱨᱚᱜ ᱠᱟᱱᱟ?" "ᱵᱟᱝᱟ, ᱯᱷᱟᱞ ᱟᱫ ᱟᱠᱟᱱ ᱛᱤᱧᱟ᱾" ᱟᱫᱚᱭ ᱢᱮᱱᱫᱟ, "ᱴᱷᱤᱠ ᱜᱮᱭᱟ, ᱤᱧ ᱯᱷᱟᱞᱤᱧ ᱧᱟᱢ ᱠᱟᱛᱟᱢᱟ, ᱜᱚᱲᱚᱢ ᱢᱮ ᱠᱩᱲᱤᱢ ᱤᱢᱟᱹᱧᱟ ᱛᱚ?" ᱟᱫᱚ ᱩᱱᱤ ᱦᱟᱸᱜ ᱡᱟᱦᱟᱸ ᱞᱮᱠᱟ ᱠᱟᱛᱮ ᱜᱮ ᱞᱟᱹᱭ ᱠᱮᱫᱟ, "ᱦᱮᱸᱧ ᱮᱢᱟᱢᱟ᱾ ᱯᱷᱟᱞ ᱧᱟᱢ ᱠᱟᱛᱤᱧ ᱢᱮ, ᱜᱚᱲᱚᱢ ᱤᱧ ᱠᱩᱲᱤᱧ ᱮᱢᱟᱢᱟ᱾" ᱟᱫᱚ ᱩᱱ ᱥᱚᱢᱚᱭ ᱩᱫᱩᱜ ᱟᱫᱮᱭᱟ ᱡᱮ ᱚᱱᱮ ᱟᱢᱟᱜ ᱰᱟᱸᱰᱟ ᱨᱮ ᱛᱟᱢ ᱯᱷᱟᱞ᱾ ᱟᱪᱪᱷᱟ᱾ ᱮᱱᱠᱷᱟᱱ ᱩᱱᱤ ᱢᱟᱭ ᱧᱟᱢ ᱠᱮᱫᱟ, ᱡᱚᱲᱟᱣ ᱠᱮᱫᱟᱭ᱾ ᱟᱫᱚᱭ ᱢᱮᱱᱫᱟ, "ᱴᱷᱤᱠ ᱜᱮᱭᱟ, ᱤᱧ ᱦᱟᱸᱜ ᱥᱤᱭᱳᱜ ᱟᱬᱜᱚ ᱠᱟᱛᱮ ᱚᱲᱟᱜ ᱤᱧ ᱪᱟᱞᱟᱜᱼᱟ, ᱜᱚᱲᱚᱢᱤᱧ ᱠᱩᱲᱤ ᱦᱟᱸᱜ ᱫᱟᱜ ᱞᱩᱧ ᱵᱷᱮᱡᱟᱭᱟ ᱦᱟᱸᱜ, ᱩᱱ ᱥᱚᱢᱚᱭ ᱟᱢ ᱫᱚ ᱩᱱᱤ ᱫᱚ ᱡᱚᱢᱮ ᱢᱮ ᱥᱮ ᱦᱟᱛᱟᱣ ᱮᱢ ᱦᱟᱸᱜ᱾" ᱟᱪᱪᱷᱟ᱾ ᱟᱫᱚ ᱩᱱᱤ ᱜᱚᱲᱚᱢ ᱵᱟᱵᱟ ᱫᱚ ᱥᱤᱭᱳᱜ ᱠᱷᱚᱱ ᱨᱩᱣᱟᱹᱲ ᱠᱟᱛᱮ ᱡᱟᱦᱟᱸ ᱨᱮᱭᱟᱲ ᱠᱟᱸᱰᱟ ᱫᱟᱜ, ᱚᱱᱟ ᱴᱷᱤᱞᱤ ᱨᱮ ᱡᱟᱦᱟᱸ ᱫᱟᱜ ᱠᱚ ᱫᱚᱦᱚᱭᱟ, ᱚᱸᱰᱮ ᱫᱚ ᱦᱮᱲᱮ ᱮᱨ ᱟᱫᱟᱭ᱾ ᱟᱪᱪᱷᱟ᱾ ᱦᱮᱲᱮ ᱮᱨᱟᱜ ᱛᱮ ᱢᱮᱛᱟᱭ ᱠᱟᱱᱟᱭ, "ᱮ ᱜᱚᱲᱚᱢ ᱢᱟᱹᱭ, ᱫᱮ ᱥᱮ ᱫᱟᱜ ᱫᱚᱢᱮ ᱛᱮᱛᱟᱝ ᱠᱟᱹᱫᱤᱧᱟ᱾" ᱡᱚᱠᱷᱚᱱᱮ ᱧᱮᱞᱟ ᱫᱟᱜ, ᱫᱟᱜ ᱢᱟ ᱵᱟᱹᱲᱤᱡ ᱟᱠᱟᱱᱟ, ᱚᱸᱡᱽᱨᱟ ᱟᱠᱟᱱᱟ᱾ ᱛᱟᱦᱞᱮ ᱫᱩ ᱫᱟᱜ ᱞᱩ ᱟᱹᱜᱩᱭ ᱢᱮ᱾ ᱟᱫᱚ ᱚᱱᱮ ᱥᱤᱭᱳᱜ ᱟᱲᱟᱜ ᱵᱮᱨ ᱢᱟᱱᱮ ᱥᱟᱹᱨᱫᱤ ᱥᱤᱛᱩᱝ, ᱵᱟᱹᱭᱥᱟᱹᱠᱷ ᱡᱷᱮᱸᱴ ᱨᱮᱱᱟᱜ ᱠᱟᱛᱷᱟ ᱠᱟᱱᱟ ᱯᱟᱞᱮᱱ᱾ ᱛᱟᱦᱞᱮ ᱥᱟᱹᱨᱫᱤ ᱥᱤᱛᱩᱝ ᱵᱮᱲᱟ ᱦᱟᱸᱜ ᱩᱱᱤ ᱠᱩᱲᱤ ᱜᱤᱫᱽᱨᱟᱹ ᱫᱟᱜ ᱞᱩᱭ ᱪᱟᱞᱟᱜ ᱠᱟᱱᱟ ᱵᱩᱨᱩ ᱥᱚᱸᱜᱷᱟ ᱛᱮ᱾ ᱵᱩᱨᱩ ᱥᱚᱸᱜᱷᱟ ᱛᱮ᱾ ᱟᱫᱚ ᱩᱱᱤ ᱡᱚᱠᱷᱚᱱᱮ ᱪᱟᱞᱟᱜ ᱠᱟᱱᱟ, ᱵᱚᱠᱚᱛ ᱠᱚᱲᱟ, ᱩᱱᱤ ᱞᱟᱹᱭᱫᱟᱭ, "ᱤᱧ ᱦᱚᱧ ᱪᱟᱞᱟᱜᱼᱟ ᱟᱢ ᱥᱟᱞᱟᱜ᱾" ᱞᱟᱹᱭᱫᱟᱭ, "ᱮ ᱵᱟᱹᱵᱩ, ᱫᱚᱢᱮ ᱥᱤᱛᱩᱝ ᱠᱟᱱᱟ, ᱟᱞᱚᱢ ᱪᱟᱞᱟᱜᱼᱟ᱾" "ᱵᱟᱝ, ᱤᱧ ᱫᱩᱧ ᱪᱟᱞᱟᱜ ᱜᱮᱭᱟ ᱥᱮ᱾" ᱢᱟᱱᱮ ᱚᱱᱮ ᱡᱮ ᱢᱤᱫᱴᱟᱝ ᱵᱚᱭᱦᱟ ᱥᱟᱹᱜᱟᱹᱭ, ᱟᱡ ᱫᱟᱹᱭᱮ ᱪᱟᱞᱟᱜ ᱠᱟᱱᱟ, ᱟᱡ ᱦᱚᱸ ᱛᱟᱭᱚᱢ ᱛᱟᱭᱚᱢ ᱛᱮ ᱪᱟᱞᱟᱜᱼᱟᱭ᱾ ᱪᱟᱞᱟᱜᱼᱟᱭ᱾ ᱟᱨ ᱟᱥᱚᱠᱟᱭᱛᱮ ᱟᱵᱚ ᱡᱟᱹᱛᱤ ᱨᱮᱱ ᱫᱚ ᱟᱜᱼᱥᱟᱨ ᱫᱚ ᱜᱤᱫᱽᱨᱟᱹ ᱠᱷᱚᱱ ᱜᱮᱵᱚᱱ ᱥᱟᱵ ᱛᱟᱦᱮᱸᱫ᱾ ᱥᱟᱵ ᱛᱟᱦᱮᱸᱫ᱾ ᱛᱟᱦᱞᱮ ᱩᱱᱤ ᱠᱚᱲᱟ ᱜᱤᱫᱽᱨᱟᱹ ᱫᱚ ᱠᱟᱥᱤ ᱜᱮᱞᱮ ᱨᱮᱱᱟᱜ ᱥᱟᱨ ᱛᱟᱭ ᱟᱨ ᱵᱟᱵᱮᱨ ᱟᱜ ᱛᱟᱭ᱾ ᱟᱫᱚ ᱩᱱᱤ ᱦᱚᱸᱭ ᱪᱟᱞᱟᱣᱮᱱᱟ ᱟᱡ ᱫᱟᱹᱭ ᱥᱟᱞᱟᱜ ᱛᱟᱭᱚᱢ ᱛᱟᱭᱚᱢ ᱛᱮ ᱫᱟᱜ ᱞᱩ᱾ ᱫᱟᱜ ᱞᱩ᱾ ᱟᱫᱚ ᱡᱟᱦᱟᱸ ᱡᱷᱟᱨᱱᱟ ᱨᱮ ᱦᱟᱸᱜ ᱫᱟᱜ ᱮ ᱞᱩᱭᱟ ᱩᱱᱤ ᱠᱩᱲᱤ ᱜᱤᱫᱽᱨᱟᱹ, ᱩᱱᱤ ᱛᱟᱹᱨᱩᱵ ᱫᱚ ᱚᱱᱟ ᱡᱷᱟᱨᱱᱟ ᱨᱮ ᱡᱚᱵᱮᱭᱟᱭ ᱠᱟᱱᱟᱭ, ᱠᱷᱟᱹᱞᱤ ᱢᱩ ᱛᱮᱫ ᱮ ᱩᱰᱩᱠ ᱠᱟᱫ ᱛᱟᱭᱟ᱾ ᱟᱪᱪᱷᱟ᱾ ᱟᱫᱚ ᱢᱩ ᱛᱮᱫ ᱩᱰᱩᱠ ᱠᱟᱫ ᱛᱟᱭ ᱠᱷᱟᱱ ᱫᱚ ᱠᱚᱸᱜ ᱫᱚ ᱚᱸᱰᱮ ᱵᱟᱭ ᱟᱵ ᱮᱱᱟ ᱩᱱᱤᱭᱟᱜ ᱵᱚᱦᱚᱜ ᱨᱮ᱾ ᱛᱚ ᱴᱷᱤᱠ ᱡᱮᱢᱚᱱ ᱫᱷᱤᱨᱤ ᱨᱮ ᱠᱚᱸᱜ ᱮ ᱟᱵ ᱟᱠᱟᱱ ᱞᱮᱠᱟ᱾ ᱟᱫᱚ ᱩᱱ ᱥᱚᱢᱚᱭ ᱱᱟᱦᱟᱜ ᱱᱩᱭ ᱠᱚᱲᱟ ᱜᱤᱫᱽᱨᱟᱹ ᱞᱟᱹᱭ, "ᱮ ᱫᱟᱹᱭ, ᱮ ᱫᱟᱹᱭ, ᱦᱟᱯᱮ, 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 ᱦᱟᱱᱮ ᱠᱚᱸᱜ ᱤᱧ ᱛᱩᱧᱮᱭᱟ᱾" ᱟᱫᱚ ᱠᱚᱸᱜ ᱵᱟᱭ ᱛᱩᱧ ᱠᱮᱫᱮᱭᱟ᱾ ᱠᱚᱸᱜ ᱮ ᱛᱩᱧ ᱠᱮᱫᱮ ᱠᱷᱟᱱ ᱠᱚᱸᱜ ᱢᱟᱭ ᱩᱰᱟᱹᱣᱮᱱ᱾ ᱩᱰᱟᱹᱣᱮᱱ᱾ ᱮᱠᱫᱚᱢ ᱩᱱᱤ ᱫᱚ ᱛᱟᱹᱨᱩᱵ ᱜᱮ ᱵᱟᱡᱟᱣ ᱮᱱᱟᱭ᱾ ᱛᱟᱹᱨᱩᱵ ᱮ ᱵᱟᱡᱟᱣ ᱮᱱ ᱠᱷᱟᱱ ᱟᱫᱚ ᱩᱱᱤ ᱢᱟᱭ ᱡᱟᱦᱟᱸ ᱞᱮᱠᱟᱛᱮ ᱦᱟᱸᱜ ᱜᱩᱡᱩᱜ ᱟᱭ ᱛᱚ, ᱦᱳᱭ᱾ ᱜᱚᱡ ᱮᱱᱟᱭ᱾ ᱟᱫᱚ ᱩᱱ ᱥᱚᱢᱚᱭ ᱩᱱᱤ ᱠᱚᱲᱟ ᱜᱤᱫᱽᱨᱟᱹᱭ ᱞᱟᱹᱭᱫᱟ, "ᱵᱷᱟᱜᱮ ᱫᱟᱹᱭᱤᱧ ᱦᱮᱡ ᱮᱱ, ᱵᱟᱠᱷᱟᱱ ᱛᱮᱦᱮᱧ ᱫᱚ ᱟᱢ ᱫᱚ ᱛᱟᱹᱨᱩᱵ ᱫᱚᱠᱚ ᱡᱚᱢ ᱠᱮᱢᱟ᱾" ᱟᱫᱚ ᱚᱱᱮ ᱚᱱᱟ ᱜᱮ ᱦᱟᱸᱜ ᱡᱚᱠᱷᱚᱱ ᱩᱱᱤ ᱠᱩᱲᱤ ᱜᱤᱫᱽᱨᱟᱹ ᱠᱚ ᱵᱟᱯᱞᱟᱭᱮ ᱠᱟᱱᱟ, ᱩᱱᱤ ᱵᱟᱨᱮᱛ ᱛᱮᱫ ᱫᱚᱭ ᱞᱟᱹᱭᱫᱟ, "ᱤᱧ ᱫᱚ ᱢᱤᱫᱴᱟᱝ ᱛᱚᱣᱟ ᱡᱚᱢ ᱞᱟᱹᱜᱤᱫ ᱵᱟᱹᱪᱷᱤ ᱢᱤᱦᱩᱧ ᱦᱟᱛᱟᱣᱮᱭᱟ᱾" ᱟᱪᱪᱷᱟ᱾ ᱟᱨ ᱚᱱᱮ ᱡᱮ ᱠᱟᱥᱤ ᱜᱮᱞᱮ ᱥᱟᱨ ᱛᱮ ᱛᱩᱧ ᱞᱮᱫᱮ ᱫᱚᱭ, ᱚᱱᱟᱛᱮ ᱚᱱᱟ ᱠᱟᱥᱤ ᱜᱮᱞᱮ ᱫᱚᱠᱚ ᱧᱩᱢ ᱛᱚᱨᱟ ᱞᱮᱠᱟ, ᱠᱟᱥᱤ ᱜᱮᱞᱮᱭᱟ, ᱠᱟᱥᱤ ᱜᱮᱞᱮ᱾ ᱟᱪᱪᱷᱟ, ᱟᱪᱪᱷᱟ, ᱟᱪᱪᱷᱟ᱾ ᱢᱤᱫᱴᱟᱝ ᱯᱟᱴᱷᱟᱲ ᱮᱢᱟ ᱠᱚ ᱮᱢᱚᱜ ᱠᱟᱱᱟ, ᱟᱨ ᱠᱚ ᱞᱟᱹᱭᱟ ᱠᱟᱥᱤ ᱜᱮᱞᱮ᱾ ᱛᱟᱨᱯᱚᱨᱮ ᱠᱟᱥᱤ ᱜᱮᱞᱮ ᱥᱟᱨ ᱛᱮ ᱛᱩᱧ ᱠᱟᱛᱮ ᱚᱱᱟ ᱥᱤᱨᱯᱟᱹ ᱠᱚ ᱮᱢᱟᱭ ᱠᱟᱱᱟ, ᱥᱟᱨᱦᱟᱣ ᱥᱤᱨᱯᱟᱹ᱾ ᱟᱪᱪᱷᱟ᱾ ᱚᱱᱮ ᱚᱱᱟ ᱜᱮᱠᱚ ᱢᱮᱛᱟᱜ ᱠᱟᱱᱟ ᱵᱟᱨᱮ ᱤᱛᱟᱹᱫ᱾ ᱟᱪᱪᱷᱟ᱾ ᱢᱟᱱᱮ ᱵᱟᱨᱮ ᱛᱮᱫ ᱮ ᱧᱟᱢᱟ, ᱡᱟᱦᱟᱸ ᱯᱟᱣᱱᱟ, ᱚᱱᱟ ᱠᱚ ᱞᱟᱹᱭᱟ ᱵᱟᱨᱮ ᱤᱛᱟᱹᱫ᱾ ᱵᱟᱨᱮ ᱤᱛᱟᱹᱫ᱾ ᱚᱱᱟ ᱞᱮᱠᱟ ᱛᱮᱜᱮ ᱚᱱᱟ ᱠᱟᱹᱦᱱᱤ ᱨᱮᱱᱟᱜ ᱯᱚᱲᱚᱱ ᱞᱮᱠᱟᱛᱮ ᱯᱟᱞᱮᱫ, ᱟᱨ ᱵᱟᱠᱷᱟᱱ ᱦᱟᱯᱲᱟᱢ ᱠᱚ ᱜᱚᱴᱟ ᱟᱠᱟᱫ ᱞᱮᱠᱟᱛᱮ, ᱟᱫᱚ ᱵᱟᱨᱮ ᱛᱮᱫ ᱫᱚ ᱢᱤᱫᱴᱟᱝ ᱢᱟᱱᱮ ᱯᱮᱴᱷᱟᱲ ᱢᱤᱦᱩᱭ ᱧᱟᱢᱮᱭᱟ᱾ ᱧᱟᱢᱮᱭᱟ᱾ ᱚᱱᱟ ᱛᱟᱭᱚᱢ ᱚᱱᱤᱞ ᱠᱩᱢᱟᱨ ᱢᱩᱨᱢᱩ ᱠᱩᱠᱞᱤ ᱫᱚᱦᱚ ᱟᱠᱟᱫᱟᱭ, ᱜᱚᱢᱠᱮ, ᱡᱟᱦᱮᱨ ᱨᱮ ᱥᱤᱢ ᱵᱚᱱ ᱵᱚᱸᱜᱟ ᱠᱚᱣᱟ, ᱚᱱᱟ ᱵᱚᱸᱜᱟ ᱥᱳᱲᱮ ᱫᱟᱠᱟ ᱨᱮ ᱮᱴᱟᱜ ᱡᱤᱞ ᱢᱮᱱᱫᱚ ᱯᱳᱞᱴᱨᱤ ᱡᱤᱞ ᱠᱚ ᱢᱮᱥᱟ ᱜᱟᱱᱚᱜᱼᱟ ᱥᱮ ᱵᱟᱝ ᱜᱟᱱᱚᱜᱼᱟ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱱᱚᱣᱟ ᱨᱮᱱᱟᱜ ᱛᱮᱞᱟ ᱨᱮᱫᱚ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱵᱟᱝ ᱢᱮᱥᱟ ᱜᱟᱱᱚᱜᱼᱟ᱾ ᱟᱪᱪᱷᱟ᱾ ᱪᱮᱫᱟᱜ? ᱟᱵᱚᱣᱟᱜ ᱵᱚᱸᱜᱟ ᱵᱩᱨᱩ ᱫᱚ ᱫᱷᱚᱨᱚᱢ ᱥᱟᱞᱟᱜ ᱡᱚᱯᱲᱟᱣ ᱢᱮᱱᱟᱜᱼᱟ᱾ ᱟᱵᱚ ᱫᱚ ᱫᱷᱚᱨᱚᱢ ᱧᱩᱛᱩᱢ ᱛᱮ ᱥᱮ ᱩᱱᱠᱩ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱧᱩᱛᱩᱢ ᱛᱮ ᱡᱟᱦᱟᱸ ᱵᱚᱱ ᱮᱢᱟ ᱠᱚᱣᱟ ᱩᱱᱠᱩ, ᱚᱱᱟ ᱨᱮᱱᱟᱜ ᱥᱟᱨᱮᱡ ᱵᱚᱱ ᱡᱚᱢᱟ, ᱚᱱᱟ ᱜᱮ ᱦᱩᱭᱩᱜ ᱠᱟᱱᱟ ᱵᱚᱸᱜᱟ ᱥᱳᱲᱮ᱾ ᱵᱚᱸᱜᱟ ᱥᱳᱲᱮ᱾ ᱟᱫᱚ ᱚᱸᱰᱮ ᱡᱩᱫᱤ ᱯᱳᱞᱴᱨᱤ ᱠᱚ, ᱜᱮᱰᱮ ᱠᱚ ᱥᱮ ᱠᱤᱨᱤᱧ ᱡᱤᱞ ᱠᱚ ᱥᱮ ᱡᱟᱦᱟᱱ ᱠᱚᱵᱚᱱ ᱢᱮᱥᱟᱭᱟ, ᱟᱫᱚ ᱛᱟᱦᱚᱞᱮ ᱱᱟᱣᱟ ᱨᱮᱱᱟᱜ ᱡᱟᱦᱟᱸ ᱵᱷᱟᱨᱤ ᱵᱷᱚᱨᱚᱢ ᱜᱩᱨᱩᱛᱛᱚ, ᱚᱱᱟ ᱢᱤᱫ ᱫᱤᱱ ᱦᱤᱞᱳᱜ ᱟᱫᱚᱜᱼᱟ᱾ ᱟᱫᱚᱜᱼᱟ᱾ ᱟᱫᱚ ᱩᱱᱫᱚ ᱚᱱᱟ ᱫᱚ ᱚᱱᱮ ᱡᱟᱦᱟᱸ ᱠᱚ ᱞᱟᱹᱭᱟ ᱯᱤᱠᱱᱤᱠ ᱞᱮᱠᱟᱱᱟᱜ ᱢᱤᱫᱴᱟᱝ ᱨᱩᱯᱮ ᱦᱟᱛᱟᱣᱟ᱾ ᱟᱫᱚ ᱚᱱᱟᱛᱮ ᱱᱤᱛᱚᱜ ᱵᱚᱨᱚᱝ ᱱᱚᱜᱼᱚᱭ ᱰᱮᱠᱪᱤ ᱠᱚᱨᱮ ᱵᱚᱱ ᱫᱟᱠᱟ ᱜᱮᱞᱟᱭᱮᱫ ᱜᱮᱭᱟ, ᱠᱤᱱᱛᱩ ᱜᱩᱨᱩ ᱠᱚᱣᱟᱜ ᱠᱟᱛᱷᱟ ᱫᱚ ᱚᱱᱟ ᱵᱚᱸᱜᱟ ᱥᱳᱲᱮ ᱫᱚ ᱦᱟᱥᱟ ᱴᱩᱠᱩᱡ ᱨᱮᱜᱮ᱾ ᱦᱟᱥᱟ ᱴᱩᱠᱩᱡ ᱨᱮ᱾ ᱟᱨ ᱟᱸᱡᱚᱢ ᱢᱟ ᱟᱸᱡᱚᱢ ᱟᱠᱟᱱ ᱜᱮ, ᱧᱮᱞ ᱦᱚᱸ ᱧᱮᱞ ᱟᱠᱟᱱᱟ, ᱤᱱᱟᱹ ᱵᱩᱞᱩᱝ ᱟᱨ ᱥᱟᱥᱟᱝ ᱛᱮᱫ ᱜᱮᱠᱚ ᱞᱟᱜᱟᱣ ᱛᱟᱦᱮᱸᱫ᱾ ᱵᱩᱞᱩᱝ ᱟᱨ ᱥᱟᱥᱟᱝ ᱛᱮᱜᱮ ᱡᱟᱦᱮᱨ ᱥᱳᱲᱮ ᱫᱚ, ᱟᱨ ᱪᱮᱫ ᱦᱚᱸ ᱵᱟᱠᱚ ᱞᱟᱜᱟᱣᱟ᱾ ᱢᱮᱱᱠᱷᱟᱱ ᱟᱹᱰᱤ ᱡᱳᱨ ᱥᱤᱵᱤᱞᱟ ᱡᱟᱦᱮᱨ ᱥᱳᱲᱮ ᱫᱚ᱾ ᱦᱳᱭ᱾ ᱟᱫᱚ ᱚᱱᱟᱛᱮ ᱚᱸᱰᱮ ᱫᱚ ᱯᱳᱞᱴᱨᱤ ᱡᱤᱞ ᱥᱮ ᱮᱴᱟᱜ ᱠᱚᱫᱚ ᱵᱟᱝ ᱢᱮᱥᱟ ᱜᱮ ᱴᱷᱤᱠᱟ᱾ ᱟᱪᱪᱷᱟ᱾ ᱚᱱᱟ ᱛᱟᱭᱚᱢ ᱮᱢ ᱮᱥ ᱥᱚᱨᱮᱱ ᱠᱩᱠᱞᱤ ᱫᱚᱦᱚ ᱠᱟᱫᱟᱭ, ᱜᱚᱢᱠᱮ, ᱥᱤᱵ ᱵᱚᱸᱜᱟ ᱟᱨ ᱢᱟᱨᱟᱝ ᱵᱩᱨᱩ ᱫᱚᱠᱤᱱ ᱢᱤᱫ ᱜᱮᱭᱟ ᱥᱮᱠᱤᱱ ᱵᱷᱮᱜᱟᱨ ᱜᱮᱭᱟ? ᱱᱚᱣᱟ ᱵᱟᱠᱷᱨᱟ ᱛᱮ ᱞᱟᱹᱭ ᱛᱟᱵᱚᱱ ᱢᱮ᱾ ᱱᱚᱣᱟ ᱨᱮᱱᱟᱜ ᱛᱮᱞᱟ ᱨᱮᱫᱚ ᱫᱤᱥᱚᱢ ᱦᱚᱲ ᱴᱷᱮᱱ ᱱᱚᱣᱟᱧ ᱞᱟᱹᱭᱟ ᱡᱮ ᱥᱤᱵ ᱢᱮᱱᱛᱮ ᱫᱚ ᱟᱵᱚᱭᱤᱡ ᱪᱤᱞᱤ ᱵᱚᱸᱜᱟ ᱦᱚᱸ ᱵᱟᱹᱱᱩᱜ ᱠᱚᱣᱟ᱾ ᱟᱫᱚ ᱚᱱᱟ ᱫᱚ ᱚᱠᱟ ᱡᱟᱹᱛᱤ, ᱚᱠᱟ ᱯᱟᱹᱨᱤᱥ ᱨᱤᱱᱤᱡ ᱵᱚᱸᱜᱟ ᱠᱟᱱᱟᱭ, ᱚᱱᱟ ᱫᱚ ᱟᱠᱚ ᱜᱮᱠᱚ ᱵᱟᱰᱟᱭᱟ᱾ ᱤᱧᱟᱹᱜ ᱵᱟᱰᱟᱭ ᱵᱟᱹᱱᱩᱜᱼᱟ ᱥᱮ ᱟᱵᱚᱣᱟᱜ ᱵᱟᱰᱟᱭ ᱵᱟᱹᱱᱩᱜᱼᱟ ᱥᱮ ᱟᱵᱚ ᱵᱟᱵᱚᱱ ᱥᱮᱵᱟᱭᱮ ᱠᱟᱱᱟ᱾ ᱠᱟᱡᱮ ᱢᱟᱨᱟᱝ ᱵᱩᱨᱩ ᱫᱚ ᱢᱟᱨᱟᱝ ᱵᱩᱨᱩ ᱜᱮ, ᱥᱤᱵ ᱫᱚ ᱥᱤᱵ ᱜᱮ᱾ ᱦᱳᱭ᱾ ᱛᱟᱦᱞᱮ ᱢᱟᱨᱟᱝ ᱵᱩᱨᱩ ᱫᱚ ᱪᱤᱠᱟᱹᱛᱮ ᱥᱤᱵ ᱦᱩᱭ ᱫᱟᱲᱮᱭᱟᱜᱼᱟ? ᱢᱟᱨᱟᱝ ᱵᱩᱨᱩ ᱫᱚ ᱥᱤᱵ ᱫᱚ ᱵᱟᱝ ᱠᱟᱱᱟᱭ᱾ ᱥᱤᱵ ᱫᱚ ᱵᱟᱝ ᱠᱟᱱᱟᱭ᱾ ᱥᱤᱵ ᱫᱚ ᱥᱤᱵ ᱠᱟᱱᱟᱭ, ᱢᱟᱨᱟᱝ ᱵᱩᱨᱩ ᱫᱚ ᱢᱟᱨᱟᱝ ᱵᱩᱨᱩ ᱠᱟᱱᱟᱭ᱾ ᱱᱚᱣᱟ ᱛᱮᱞᱟ ᱫᱚ ᱱᱚᱣᱟ ᱜᱮ᱾ ᱟᱪᱪᱷᱟ, ᱟᱪᱪᱷᱟ᱾ ᱟᱪᱪᱷᱟ, ᱚᱱᱟ ᱛᱟᱭᱚᱢ ᱵᱚᱠᱩᱞ ᱪᱚᱱᱫᱨᱚ ᱦᱮᱢᱵᱨᱚᱢ ᱠᱩᱠᱞᱤ ᱫᱚᱦᱚ ᱟᱠᱟᱫᱟᱭ, ᱜᱚᱢᱠᱮ, ᱟᱯᱱᱟᱨ ᱪᱷᱩᱛ ᱨᱮᱢ ᱛᱟᱦᱮᱸ ᱞᱮᱱᱠᱷᱟᱱ ᱟᱛᱳ ᱦᱚᱲ ᱠᱚ ᱜᱷᱟᱴ ᱨᱮ ᱨᱟᱠᱟᱵ ᱜᱟᱱᱚᱜᱼᱟ ᱥᱮ ᱵᱟᱝ? ᱱᱚᱣᱟ ᱵᱟᱠᱷᱨᱟ ᱛᱮ ᱞᱟᱹᱭ ᱛᱟᱵᱚᱱ᱾ ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱩᱱᱤ ᱢᱟ ᱱᱟᱦᱟᱜ ᱮ ᱪᱷᱩᱛ ᱟᱠᱟᱱ, ᱩᱱᱤ ᱜᱮᱛᱚ ᱚᱠᱟ ᱨᱮᱦᱚᱸ ᱥᱟᱹᱜᱩᱱ ᱠᱟᱹᱢᱤ ᱨᱮ ᱵᱟᱭ ᱡᱚᱲᱟᱜ ᱠᱟᱱᱟ᱾ ᱵᱟᱭ ᱡᱚᱲᱟᱜ ᱠᱟᱱᱟ᱾ ᱥᱮᱸᱫᱽᱨᱟ ᱠᱟᱨᱠᱟ ᱵᱟᱝ, ᱫᱟᱜ ᱞᱩ ᱜᱷᱟᱴ ᱵᱟᱝ, ᱟᱲᱟᱜ ᱥᱟᱠᱟᱢ ᱥᱤᱫ ᱵᱟᱝ, ᱠᱟᱢ ᱠᱟᱡᱽ ᱵᱟᱝ, ᱵᱚᱸᱜᱟ ᱵᱩᱨᱩ, ᱱᱮᱣᱛᱟ ᱵᱟᱨᱛᱮ, ᱯᱮᱲᱟ ᱯᱟᱹᱲᱦᱟᱹ, ᱜᱚᱰ ᱡᱚᱦᱟᱨ, ᱚᱠᱟ ᱦᱚᱸ ᱵᱟᱝ᱾ ᱚᱠᱟ ᱦᱚᱸ ᱵᱟᱝ᱾ ᱛᱟᱦᱞᱮ ᱟᱡ ᱜᱮ ᱡᱚᱠᱷᱚᱱ ᱪᱷᱩᱛ ᱨᱮ ᱢᱮᱱᱟᱭᱟ, ᱩᱱᱤ ᱟᱨ ᱢᱤᱫ ᱦᱚᱲ ᱪᱷᱩᱛ ᱠᱷᱚᱱᱮ ᱚᱣᱟᱨᱮᱭᱟ ᱪᱤᱠᱟᱹᱛᱮ? ᱚᱣᱟᱨᱮᱭᱟ ᱪᱤᱠᱟᱹᱛᱮ? ᱚᱱᱟᱛᱮ ᱩᱱᱤ ᱫᱚ ᱚᱠᱟ ᱥᱟᱹᱜᱩᱱ ᱠᱟᱹᱢᱤ ᱨᱮᱦᱚᱸ ᱵᱟᱭ ᱥᱮᱞᱮᱫᱚᱜᱼᱟ ᱮᱵᱚᱝ ᱮᱴᱟᱜ ᱦᱚᱲ ᱜᱷᱟᱴ ᱠᱷᱚᱱ ᱵᱟᱭ ᱨᱟᱠᱟᱵ ᱫᱟᱲᱮᱭᱟᱠᱚᱣᱟ᱾ ᱵᱟᱭ ᱨᱟᱠᱟᱵ ᱫᱟᱲᱮᱭᱟᱠᱚᱣᱟ᱾ ᱚᱱᱟ ᱛᱟᱭᱚᱢ ᱥᱟᱞᱠᱩ ᱢᱟᱱᱰᱤ ᱠᱩᱠᱞᱤ ᱫᱚᱦᱚ ᱠᱟᱫᱟᱭ, ᱜᱚᱢᱠᱮ, ᱟᱵᱚᱨᱮᱱ ᱵᱚᱸᱜᱟ ᱵᱩᱨᱩ ᱜᱟᱹᱭ ᱢᱤᱦᱩ ᱠᱚ ᱥᱤᱨᱡᱟᱹᱣᱟᱫ ᱵᱚᱱᱟ, ᱩᱱᱠᱩ ᱵᱚ ᱥᱮᱵᱟᱭᱮᱫ ᱠᱚᱣᱟ, ᱮᱱᱛᱮ ᱨᱮᱦᱚᱸ ᱰᱟᱝᱨᱤ ᱵᱚ ᱡᱚᱢ ᱠᱚᱣᱟ, ᱱᱚᱣᱟ ᱛᱤᱱᱟᱹᱜ ᱵᱩᱜᱤᱭᱟ ᱥᱮ ᱵᱟᱹᱲᱤᱡᱟ? ᱱᱚᱣᱟ ᱵᱟᱠᱷᱨᱟ ᱛᱮ ᱞᱟᱹᱭ ᱛᱟᱵᱚᱱ ᱢᱮ᱾ ᱟᱹᱰᱤ ᱡᱚᱛᱷᱟᱛ ᱠᱟᱛᱷᱟ ᱠᱟᱱᱟ, ᱡᱚᱛᱷᱟᱛ ᱠᱩᱠᱞᱤ ᱠᱟᱱᱟ᱾ ᱟᱫᱚ ᱱᱟᱦᱟᱜ ᱡᱟᱦᱟᱸ ᱛᱤᱱᱟᱹᱜ ᱜᱮ ᱥᱤᱨᱤᱡᱽ ᱟᱠᱟᱱ, ᱥᱤᱨᱡᱟᱹᱣ ᱟᱠᱟᱱ, ᱫᱟᱨᱮ ᱱᱟᱹᱲᱤ ᱦᱳᱠ ᱟᱨ ᱡᱤᱵᱽ ᱡᱤᱭᱟᱹᱞᱤ ᱡᱤᱱᱛᱤ ᱯᱤᱯᱤᱲᱤ ᱦᱳᱠ, ᱡᱚᱛᱚ ᱜᱮ ᱴᱷᱟᱹᱠᱩᱨ ᱥᱤᱨᱡᱟᱹᱣ᱾ ᱴᱷᱟᱹᱠᱩᱨ ᱥᱤᱨᱡᱟᱹᱣ᱾ ᱡᱚᱛᱚ ᱜᱮ ᱵᱚᱸᱜᱟ ᱵᱩᱨᱩ ᱥᱤᱨᱡᱟᱹᱣ᱾ ᱟᱵᱟᱨ ᱩᱱᱠᱩ ᱵᱚᱸᱜᱟ ᱵᱩᱨᱩ ᱠᱚ ᱩᱱᱠᱩ ᱥᱤᱨᱡᱚᱱ ᱨᱮᱱᱟᱜ ᱜᱮᱠᱚ ᱦᱟᱛᱟᱣ ᱮᱫᱟ ᱥᱮᱠᱚ ᱟᱛᱟᱝ ᱮᱫᱟ, ᱚᱱᱟ ᱜᱮᱵᱚᱱ ᱮᱢᱟ ᱠᱚ ᱠᱟᱱᱟ᱾ ᱮᱢᱟ ᱠᱚ ᱠᱟᱱᱟ᱾ ᱟᱫᱚ ᱡᱮᱢᱚᱱ ᱥᱤᱢ, ᱩᱱᱠᱩ ᱦᱚᱸᱛᱚ ᱵᱚᱸᱜᱟ ᱵᱩᱨᱩ ᱨᱮᱱ ᱥᱮ ᱴᱷᱟᱹᱠᱩᱨ ᱨᱮᱱ ᱥᱤᱨᱡᱟᱹᱣ ᱜᱮ᱾ ᱥᱤᱢ ᱵᱚᱱ ᱵᱚᱸᱜᱟᱭᱮᱫ ᱠᱚᱣᱟ, ᱦᱩᱲᱩ ᱪᱟᱣᱞᱮ ᱠᱟᱛᱮ ᱫᱟᱠᱟ ᱵᱚᱱ ᱵᱚᱸᱜᱟᱭᱮᱫᱟ, ᱦᱟᱺᱰᱤ ᱵᱚᱱ ᱵᱚᱸᱜᱟᱭᱮᱫᱟ, ᱟᱫᱣᱟ ᱪᱟᱣᱞᱮ ᱵᱚᱱ ᱵᱚᱸᱜᱟᱭᱮᱫᱟ, ᱡᱟᱦᱟᱸ ᱜᱮᱵᱚᱱ ᱵᱚᱸᱜᱟᱭᱮᱫ, ᱚᱱᱟ ᱴᱷᱟᱹᱠᱩᱨᱟᱜ ᱥᱤᱨᱡᱚᱱ ᱠᱟᱱ ᱜᱮᱭᱟ᱾ ᱵᱚᱸᱜᱟ ᱵᱩᱨᱩᱣᱟᱜ ᱥᱤᱨᱡᱚᱱ ᱠᱟᱱ ᱜᱮᱭᱟ᱾ ᱵᱚᱸᱜᱟ ᱵᱩᱨᱩᱣᱟᱜ ᱥᱮ ᱴᱷᱟᱹᱠᱩᱨᱟᱜ ᱥᱤᱨᱡᱚᱱ ᱵᱮᱜᱚᱨ ᱮᱴᱟᱜ ᱪᱮᱫ ᱦᱚᱸ ᱵᱟᱹᱱᱩᱜᱼᱟ᱾ ᱟᱨ ᱢᱟᱹᱱᱢᱤᱭᱟᱜ ᱥᱤᱨᱡᱚᱱ ᱫᱚ ᱚᱠᱟᱴᱟᱜ ᱦᱚᱸ ᱜᱮ ᱵᱟᱹᱱᱩᱜᱼᱟ᱾ ᱟᱨ ᱢᱟᱹᱱᱢᱤ ᱡᱟᱦᱟᱸ ᱠᱚ ᱥᱤᱨᱡᱚᱱ ᱟᱠᱟᱫᱟ, ᱚᱱᱟ ᱫᱚ ᱵᱚᱸᱜᱟ ᱵᱩᱨᱩ ᱵᱟᱠᱚ ᱵᱚᱫᱷᱟᱜᱼᱟ, ᱵᱟᱠᱚ ᱛᱨᱤᱯᱛᱤᱜᱼᱟ᱾ ᱟᱫᱚ ᱚᱱᱠᱟ ᱞᱮᱠᱟᱛᱮ ᱟᱵᱚ ᱥᱟᱱᱛᱟᱲ ᱥᱚᱢᱟᱡᱽ ᱨᱮᱱᱟᱜ ᱢᱟᱱᱟᱣ ᱢᱟᱯᱱᱟᱣ ᱟᱹᱨᱤᱪᱟᱹᱞᱤ ᱨᱮ ᱧᱮᱞᱚᱜ ᱠᱟᱱᱟ, ᱟᱸᱡᱚᱢᱚᱜ ᱠᱟᱱᱟ, ᱵᱟᱰᱟᱭᱚᱜ ᱠᱟᱱᱟ ᱟᱨ ᱦᱮᱱᱟᱜ ᱜᱮᱭᱟ ᱟᱨ ᱦᱮᱡ ᱟᱹᱜᱩᱜ ᱠᱟᱱᱟ ᱡᱮ ᱢᱟᱨᱟᱝ ᱵᱩᱨᱩ ᱫᱚ ᱰᱟᱝᱨᱤ ᱦᱟᱛᱟᱣᱮᱭᱟᱭ᱾ ᱟᱪᱪᱷᱟ᱾ ᱛᱟᱦᱞᱮ ᱵᱚᱸᱜᱟ ᱵᱩᱨᱩ ᱡᱟᱦᱟᱸᱭ ᱦᱟᱛᱟᱣᱟᱭ, ᱚᱱᱟ ᱨᱮᱱᱟᱜ ᱥᱟᱨᱮᱡ ᱟᱵᱚ ᱵᱚᱱ ᱡᱚᱢᱟ᱾ ᱛᱚ ᱚᱱᱟ ᱛᱮᱜᱮ ᱦᱟᱺᱰᱤ ᱵᱚᱸᱜᱟ ᱨᱮᱦᱚᱸ ᱡᱟᱦᱟᱸ ᱵᱚᱱ ᱞᱟᱹᱭᱫᱟ ᱟᱨ ᱰᱟᱝᱨᱤ ᱵᱚᱸᱜᱟ ᱨᱮᱦᱚᱸ ᱚᱱᱟ ᱜᱮᱵᱚᱱ ᱞᱟᱹᱭᱫᱟ ᱡᱮ ᱟᱹᱛᱷᱟᱹᱲᱟ ᱫᱤᱱ ᱨᱮ ᱟᱹᱛᱷᱟᱹᱲᱟ ᱥᱚᱢᱚᱭ ᱟᱵᱚ ᱫᱚ ᱚᱱᱟ ᱠᱚ ᱪᱚᱞ ᱫᱚ ᱵᱟᱝ ᱴᱷᱤᱠᱟ᱾ ᱵᱟᱝ ᱴᱷᱤᱠᱟ᱾ ᱰᱟᱝᱨᱤ ᱠᱩᱴᱟᱹᱢ ᱦᱚᱸ ᱵᱟᱝ ᱴᱷᱤᱠᱟ, ᱰᱟᱝᱨᱤ ᱡᱤᱞ ᱠᱤᱨᱤᱧ ᱠᱟᱛᱮ ᱡᱚᱢ ᱦᱚᱸ ᱵᱟᱝ ᱴᱷᱤᱠᱟ᱾ ᱛᱚ ᱡᱟᱦᱟᱸ ᱦᱤᱞᱳᱜ ᱢᱟᱨᱟᱝ ᱵᱩᱨᱩ ᱵᱚᱱ ᱥᱮᱵᱟᱭᱟ, ᱚᱱᱟ ᱤᱛᱟᱹᱫ ᱡᱚᱢ ᱫᱚ ᱜᱟᱱᱚᱜᱼᱟ᱾ ᱟᱨ ᱚᱱᱟ ᱡᱚᱢ ᱛᱟᱵᱚᱱ, ᱚᱱᱟ ᱜᱮ ᱛᱟᱵᱚᱱ ᱟᱵᱚᱣᱟᱜ ᱵᱳᱭᱥᱤᱥᱴᱚ ᱥᱮ ᱯᱚᱨᱤᱪᱤᱛᱤ᱾ ᱯᱚᱨᱤᱪᱤᱛᱤ᱾ ᱡᱮᱞᱮᱠᱟ ᱦᱤᱱᱫᱩ ᱠᱚ ᱰᱟᱝᱨᱟ ᱡᱤᱞ ᱵᱟᱠᱚ ᱡᱚᱢᱟ, ᱚᱱᱟ ᱩᱱᱠᱩᱣᱟᱜ ᱯᱚᱨᱤᱪᱚᱭ᱾ ᱥᱟᱱᱛᱟᱲ ᱫᱚ ᱰᱟᱝᱨᱤ ᱡᱤᱞ ᱠᱚ ᱡᱚᱢᱟ᱾ ᱛᱩᱲᱩᱠ ᱠᱚ ᱥᱩᱠᱨᱤ ᱡᱤᱞ ᱵᱟᱠᱚ ᱡᱚᱢᱟ, ᱚᱱᱟ ᱩᱱᱠᱩᱣᱟᱜ ᱯᱚᱨᱤᱪᱚᱭ᱾ ᱟᱵᱚ ᱫᱚ ᱥᱩᱠᱨᱤ ᱡᱤᱞ ᱵᱚᱱ ᱡᱚᱢᱟ᱾ ᱤᱥᱟᱹᱭ ᱠᱚ ᱵᱷᱮᱰᱟ ᱡᱤᱞ ᱵᱟᱠᱚ ᱡᱚᱢᱟ, ᱟᱵᱚ ᱫᱚ ᱵᱷᱮᱰᱟ ᱵᱚᱱ ᱡᱚᱢᱟ, ᱵᱷᱮᱰᱟ ᱡᱤᱞ ᱵᱚᱱ ᱡᱚᱢᱟ᱾ ᱛᱚᱵᱮ ᱛᱚ ᱟᱵᱚ ᱫᱚ ᱟᱹᱫᱤᱵᱟᱹᱥᱤ ᱥᱮ ᱠᱷᱮᱨᱣᱟᱞ ᱥᱮ ᱥᱟᱱᱛᱟᱲ ᱠᱟᱱᱟ ᱵᱚᱱ᱾ ᱦᱳᱭ, ᱦᱳᱭ᱾ ᱮᱴᱟᱜ ᱠᱷᱚᱱ ᱵᱟᱵᱚᱱ ᱵᱷᱮᱜᱟᱨ ᱞᱮᱱᱠᱷᱟᱱ᱾ ᱟᱵᱚ ᱡᱩᱫᱤ ᱰᱟᱝᱨᱤ ᱡᱤᱞ ᱵᱟᱵᱚᱱ ᱡᱚᱢᱟ, ᱛᱟᱦᱚᱞᱮ ᱦᱤᱱᱫᱩ ᱦᱚᱸ ᱵᱟᱠᱚ ᱡᱚᱢᱟ, ᱟᱵᱚ ᱵᱟᱝ, ᱛᱟᱦᱚᱞᱮ ᱩᱱᱠᱩ ᱥᱟᱞᱟᱜ ᱵᱚᱱ ᱢᱤᱫᱚᱜ ᱠᱟᱱᱟ᱾ ᱟᱵᱚ ᱡᱩᱫᱤ ᱥᱩᱠᱨᱤ ᱡᱤᱞ ᱵᱟᱵᱚᱱ ᱡᱚᱢᱟ, ᱛᱟᱦᱚᱞᱮ ᱛᱩᱲᱩᱠ ᱥᱟᱞᱟᱜ ᱵᱚᱱ ᱢᱤᱫᱚᱜ ᱠᱟᱱᱟ, ᱩᱱᱠᱩ ᱦᱚᱸ ᱥᱩᱠᱨᱤ ᱡᱤᱞ ᱵᱟᱠᱚ ᱡᱚᱢᱟ, ᱟᱵᱚ ᱦᱚᱸ ᱥᱩᱠᱨᱤ ᱡᱤᱞ ᱵᱟᱵᱚᱱ ᱡᱚᱢᱟ᱾ ᱟᱵᱚ ᱡᱩᱫᱤ ᱵᱷᱮᱰᱟ ᱡᱤᱞ ᱵᱟᱵᱚᱱ ᱡᱚᱢᱟ, ᱛᱟᱦᱚᱞᱮ ᱤᱥᱟᱹᱭ ᱥᱟᱞᱟᱜ ᱵᱚᱱ ᱢᱤᱫᱚᱜ ᱠᱟᱱᱟ᱾ ᱚᱱᱟᱛᱮ ᱟᱵᱚᱣᱟᱜ ᱟᱹᱨᱤᱪᱟᱹᱞᱤ ᱨᱮ ᱡᱟᱦᱟᱸ ᱞᱮᱠᱟ ᱧᱮᱞᱚᱜ ᱠᱟᱱᱟ, ᱚᱱᱟ ᱫᱚ ᱵᱚᱸᱜᱟ ᱵᱩᱨᱩ ᱥᱟᱨᱮᱡ ᱠᱟᱱᱟ, ᱚᱱᱟ ᱫᱚ ᱡᱚᱢ ᱜᱟᱱᱚᱜᱼᱟ, ᱡᱚᱢᱟᱵᱚᱱ᱾ ᱛᱚᱵᱮ ᱟᱹᱛᱷᱟᱹᱲᱟ ᱵᱮᱵᱽᱥᱟ ᱞᱟᱹᱜᱤᱫ ᱰᱟᱝᱨᱤ ᱡᱤᱞ ᱠᱩᱴᱟᱹᱢ ᱠᱚᱫᱚ, ᱠᱩᱴᱟᱹᱢ ᱠᱟᱛᱮ ᱟᱹᱠᱷᱨᱤᱧ ᱠᱚᱫᱚ ᱵᱟᱭ ᱵᱮᱥᱟ᱾ ᱵᱟᱭ ᱵᱮᱥᱟ᱾ ᱡᱮᱢᱚᱱ ᱦᱟᱺᱰᱤ ᱦᱚᱸ ᱦᱟᱴ ᱯᱟᱛᱟ ᱨᱮ ᱟᱹᱠᱷᱨᱤᱧ ᱵᱟᱭ ᱴᱷᱤᱠᱟ, ᱚᱱᱠᱟ ᱜᱮ᱾ ᱴᱷᱤᱠᱟᱹᱱ ᱜᱮᱭᱟ, ᱛᱮᱦᱮᱧᱟᱜ ᱠᱩᱠᱞᱤ ᱨᱚᱯᱚᱲ ᱟᱠᱷᱲᱟ ᱫᱚ ᱱᱤᱱᱟᱹᱜ ᱫᱷᱟᱹᱨᱤᱡ ᱜᱮ ᱛᱟᱦᱮᱸ ᱠᱟᱱᱟ᱾ ᱟᱨ ᱟᱥᱚᱜ ᱟᱹᱧ ᱡᱟᱦᱟᱸᱭ ᱠᱚ ᱠᱩᱠᱞᱤ ᱠᱚᱯᱮ ᱫᱚᱦᱚ ᱟᱠᱟᱫ ᱛᱟᱵᱚᱱᱟ, ᱠᱩᱠᱞᱤ ᱨᱮᱱᱟᱜ ᱛᱮᱞᱟ ᱯᱮ ᱧᱟᱢ ᱟᱠᱟᱫ ᱛᱟᱵᱚᱱᱟ᱾ ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱡᱟᱦᱟᱸᱛᱮ ᱥᱟᱱᱟᱢ ᱦᱚᱲ ᱜᱮ ᱱᱚᱣᱟ ᱠᱩᱠᱞᱤ ᱨᱮᱱᱟᱜ ᱛᱮᱞᱟ ᱠᱚᱠᱚ ᱟᱸᱡᱚᱢ ᱫᱟᱲᱮᱭᱟᱜ ᱢᱟ᱾ ᱟᱨ ᱵᱷᱤᱰᱤᱭᱳ ᱞᱟᱭᱤᱠ ᱟᱨ ᱪᱮᱱᱮᱞ ᱥᱟᱵᱥᱠᱨᱟᱭᱤᱵ ᱫᱚ ᱮᱠᱟᱞ ᱟᱞᱚᱯᱮ ᱦᱤᱲᱤᱧ ᱛᱟᱵᱚᱱᱟ᱾ ᱢᱟ ᱛᱟᱦᱚᱞᱮ᱾ ᱟᱨ ᱱᱚᱣᱟ ᱦᱚᱸ ᱞᱟᱹᱭ ᱫᱚ ᱦᱩᱭᱩᱜ ᱜᱮᱭᱟ ᱡᱮ, ᱦᱳᱭ, ᱯᱟᱪᱷᱮ ᱱᱚᱣᱟ ᱠᱩᱠᱞᱤ ᱨᱮᱱᱟᱜ ᱛᱮᱞᱟᱛᱮ ᱵᱟᱯᱮ ᱠᱩᱥᱤᱜ ᱠᱟᱱ, ᱦᱳᱭ, ᱥᱮ ᱱᱚᱣᱟ ᱫᱚ ᱵᱟᱝ ᱵᱮᱥᱟᱜ ᱠᱟᱱᱟ, ᱵᱟᱝ ᱦᱚᱸᱛᱚ ᱵᱮᱥ ᱫᱟᱲᱮᱭᱟᱜᱼᱟ᱾ ᱦᱳᱭ, ᱦᱳᱭ᱾ ᱡᱮ ᱱᱚᱰᱮ ᱠᱷᱚᱱ ᱡᱚᱛᱚ ᱜᱮ ᱵᱮᱥᱟᱜ ᱜᱮ ᱞᱟᱹᱭ ᱠᱟᱱᱟ, ᱵᱟᱝ ᱦᱩᱭ ᱫᱟᱲᱮᱭᱟᱜᱼᱟ᱾ ᱦᱳᱭ᱾ ᱛᱟᱦᱚᱞᱮ ᱚᱱᱟ ᱠᱚᱦᱚᱸ ᱠᱚᱢᱮᱱᱴ ᱠᱟᱛᱮ ᱵᱟᱰᱟᱭ ᱦᱚᱪᱚ ᱛᱟᱵᱚᱱ ᱯᱮ ᱡᱮ ᱱᱚᱣᱟᱴᱟᱜ ᱫᱚ ᱵᱟᱝ ᱵᱮᱥᱟ ᱥᱮ ᱵᱟᱝ ᱡᱚᱛᱷᱟᱛᱟ᱾ ᱦᱳᱭ᱾ ᱢᱟ ᱛᱟᱦᱚᱞᱮ ᱥᱟᱱᱟᱢ ᱠᱚᱜᱮ ᱟᱨᱚ ᱫᱚᱦᱲᱟ ᱛᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱦᱮᱸ, ᱢᱟ ᱫᱤᱥᱚᱢ ᱦᱚᱲ ᱦᱚᱸ ᱡᱚᱦᱟᱨ ᱜᱮ᱾ ᱡᱚᱦᱟᱨ᱾